অসাধ্য সাধন করেছে। অসাধ্য সাধন করেছি, লেটার পেয়ে পাস করেছি। ᱦᱚᱭᱮ ᱯᱮ᱾ ᱤᱧ ᱫᱚᱠᱚ ᱠᱷᱚᱭᱤᱧᱟ ᱥᱮ, ᱩᱱᱟᱹᱜ ᱴᱟᱠᱟ ᱫᱚ ᱟᱢᱜᱮ ᱞᱟᱜᱟᱣ ᱢᱮᱭᱟ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱟᱨ ᱤᱧᱟᱹᱜ ᱢᱤᱫᱴᱟᱝ ᱱᱟᱣᱟ ᱵᱞᱚᱜ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱᱟ 25 ᱰᱤᱥᱮᱢᱵᱚᱨ, ᱚᱱᱟ ᱦᱚᱛᱮᱡ ᱛᱮ ᱡᱚᱛᱚ ᱦᱚᱲ ᱜᱮ ᱢᱮᱨᱤ ᱠᱨᱤᱥᱢᱟᱥ᱾ ᱟᱨ ᱪᱮᱫ ᱤᱧ ᱞᱟᱹᱭᱟ, ᱛᱮᱦᱮᱧ ᱫᱚ 25 ᱰᱤᱥᱮᱢᱵᱚᱨ ᱠᱟᱱ ᱦᱚᱛᱮᱡ ᱛᱮ ᱛᱮᱦᱮᱧ ᱫᱚ ᱪᱷᱟᱫᱽ ᱨᱮᱞᱮ ᱯᱤᱠᱱᱤᱠ ᱮᱫᱟᱞᱮ, ᱡᱚᱢ ᱧᱩᱭ ᱞᱟᱹᱜᱤᱫ ᱞᱮ᱾ ᱛᱚ ᱟᱨ ᱦᱚᱞᱟᱱᱚᱜ ᱡᱮᱦᱮᱛᱩ ᱞᱮ ᱞᱟᱸᱜᱟ ᱠᱟᱱ ᱛᱟᱦᱮᱱᱟ, ᱚᱱᱟ ᱦᱚᱛᱮᱡ ᱛᱮ ᱠᱟᱹᱴᱤᱡ ᱫᱮᱨᱤ ᱠᱟᱛᱮ ᱞᱮ ᱵᱮᱨᱮᱫ ᱠᱟᱱ ᱛᱟᱦᱮᱸᱫ᱾ ᱢᱟᱱᱮ ᱤᱧ ᱫᱚ 6ᱴᱟ ᱨᱮᱜᱮᱧ ᱵᱮᱨᱮᱫ ᱠᱟᱱ ᱛᱟᱦᱮᱸᱫ, ᱫᱤᱫᱤ ᱛᱟᱠᱚ ᱠᱟᱹᱴᱤᱡ ᱫᱮᱨᱤ ᱠᱟᱛᱮ ᱠᱤᱱ ᱵᱮᱨᱮᱫ ᱠᱟᱱ ᱛᱟᱦᱮᱸᱫ ᱠᱤᱱ᱾ ᱛᱚ ᱡᱟᱠ ᱜᱮ, ᱟᱨ ᱱᱚᱜᱼᱚᱭ ᱵᱤᱪᱷᱱᱟᱹ ᱠᱚ ᱮᱠᱷᱚᱱ ᱟᱹᱣᱨᱤ ᱞᱮ ᱜᱩᱴᱭᱟᱹᱣᱟᱞᱮ, ᱱᱚᱜᱼᱚᱭ ᱠᱚ ᱚᱱᱛᱮ ᱚᱱᱮ ᱜᱩᱴᱭᱟᱹᱣ ᱦᱩᱭᱩᱜᱼᱟ ᱚᱱᱮ᱾ ᱛᱚ ᱴᱷᱤᱠ ᱜᱮᱭᱟ, ᱛᱟᱦᱚᱞᱮ ᱪᱚᱞᱚ ᱛᱮᱦᱮᱧᱟᱜ ᱵᱞᱚᱜ ᱫᱚ ᱥᱴᱟᱨᱴ ᱠᱟᱜ ᱦᱩᱭ ᱞᱮᱱ ᱜᱮ, ᱟᱨ ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ ᱪᱮᱫ ᱠᱚᱞᱮ ᱪᱤᱠᱟᱹᱭᱮᱫᱟ᱾ ᱛᱚ ᱯᱩᱨᱟᱹ ᱵᱚᱲᱚ ᱫᱤᱱ ᱨᱮᱱᱟᱜ, ᱪᱮᱫ ᱠᱚ ᱞᱟᱹᱭᱟ, ᱠᱮᱠ ᱡᱚᱢ ᱯᱚᱨᱵᱚ ᱮᱦᱚᱵ ᱩᱛᱟᱹᱨ ᱟᱠᱟᱱᱟ᱾ ᱮᱢᱟᱭ ᱢᱮᱥᱮ ᱢᱟᱨᱟᱝ ᱧᱚᱜ᱾ ᱚᱱᱟ ᱨᱮ ᱡᱩᱫᱤ ᱵᱟᱹᱱᱩᱜᱼᱟ, ᱢᱟᱢᱤ ᱜᱚᱲᱚᱢ ᱴᱷᱮᱱ ᱠᱷᱚᱱᱟᱜ ᱯᱟᱣᱨᱩᱴᱤ ᱦᱚᱞᱮ ᱦᱟᱛᱟᱣ ᱢᱮ᱾ ᱟᱫᱚ ᱦᱟᱱᱮ? ᱚ, ᱟᱭ ᱛᱚ, ᱚᱱᱟ ᱠᱚ ᱮᱢᱟᱭ ᱢᱮ᱾ ᱵᱟᱭ ᱟᱱᱴᱟᱜ ᱠᱟᱱᱟ᱾ ᱢᱟ ᱦᱟᱱᱮ, ᱛᱚ ᱱᱤᱛᱚᱜ ᱫᱩᱞᱟᱹᱲ ᱛᱮᱜᱮ ᱠᱷᱟᱣᱟ ᱢᱮᱭᱟ ᱢᱟ᱾ ᱟᱫᱚ ᱠᱟᱹᱴᱤᱡ ᱥᱩᱨᱩᱜ ᱵᱤᱱ ᱮᱢᱚᱱ, ᱟᱫᱚ ᱵᱟᱦᱚᱧᱦᱟᱨ ᱞᱮᱠᱟ ᱵᱤᱱ᱾ ᱟᱨ ᱳᱭᱴᱟᱜ ᱢᱤᱫᱴᱟᱝ ᱱᱟᱣᱟ ᱢᱟᱢᱤ ᱜᱚᱲᱚᱢ, ᱳᱭ᱾ ᱱᱩᱭ ᱫᱚ ᱠᱮᱠ ᱫᱚ ᱵᱟᱭ ᱡᱚᱢ ᱮᱫᱟ, ᱯᱚᱭᱥᱟ ᱠᱚᱭ ᱞᱮᱠᱷᱟᱭᱮᱫ ᱛᱟᱭᱟ ᱡᱟᱜᱮ᱾ ᱟᱨ ᱱᱩᱭ ᱫᱚ ᱯᱟᱣᱨᱩᱴᱤ ᱡᱚᱢ ᱮᱫᱟ, ᱠᱮᱠ ᱫᱚ ᱵᱟᱭ ᱡᱚᱢ ᱮᱫᱟ᱾ ᱱᱩᱭ ᱫᱚ ᱯᱩᱨᱟᱹ ᱠᱮᱠ ᱮ ᱡᱚᱢᱮ ᱫᱷᱩᱨᱟᱹᱣ ᱠᱟᱱᱟ᱾ ᱟᱨ ᱱᱩᱭ ᱫᱚ ᱮᱱᱮᱡ ᱟᱹᱪᱩᱨ ᱫᱟᱭ, ᱮᱱᱮᱡ ᱫᱟᱭ᱾ ᱟᱨ ᱮᱭ ᱯᱤᱥᱤ, ᱩᱱᱠᱤᱱ ᱫᱚᱠᱤᱱ ᱪᱟᱞᱟᱜ ᱞᱟᱹᱜᱤᱫ ᱠᱤᱱ ᱥᱮᱭᱟᱞ ᱫᱟ, ᱚᱱᱟ ᱦᱚᱛᱮᱡ ᱛᱮ, ᱪᱮᱫ ᱠᱚ ᱞᱟᱹᱭᱟ, ᱥᱟᱹᱛᱟᱹᱜ ᱠᱟᱱᱟ ᱠᱤᱱ᱾ ᱟᱨ ᱢᱟᱢᱟ ᱜᱚᱲᱚᱢ ᱟᱢᱟᱜ ᱪᱮᱱᱮᱞ ᱵᱟᱭ ᱥᱟᱵᱥᱠᱨᱟᱭᱤᱵ ᱠᱟᱫᱟ, do you know? ᱱᱟᱭ ᱡᱟᱱᱛᱤ, ᱪᱮᱫᱟᱜ ᱵᱟᱢ ᱥᱟᱵᱥᱠᱨᱟᱭᱤᱵ ᱠᱟᱫ ᱛᱤᱧᱟ? ᱦᱮᱭ, ᱪᱮᱫᱟᱜ ᱵᱟᱢ ᱥᱟᱵᱥᱠᱨᱟᱭᱤᱵ ᱠᱟᱫ ᱛᱤᱧᱟ? ᱫᱟᱞ ᱢᱮᱭᱟ ᱞᱟᱝ᱾ ᱢᱟ ᱥᱟᱵᱥᱠᱨᱟᱭᱤᱵ ᱢᱮ᱾ ᱥᱟᱵᱥᱠᱨᱟᱭᱤᱵ, ᱥᱟᱵᱥᱠᱨᱟᱭᱤᱵ, ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱤᱧ ᱫᱚ ᱱᱚᱜᱼᱚᱭ ᱵᱨᱟᱥ ᱠᱚᱧ ᱥᱟᱵ ᱠᱟᱫᱟ, ᱵᱨᱟᱥ ᱦᱩᱭ ᱞᱮᱱ ᱜᱮ᱾ ᱚᱱᱟᱛᱮ ᱪᱷᱟᱫᱽ ᱚᱱᱛᱮ ᱠᱚ ᱯᱤᱠᱱᱤᱠ ᱮᱫᱟ᱾ ᱛᱚ ᱵᱨᱟᱥ ᱵᱟᱲᱟ ᱠᱟᱛᱮ ᱟᱫᱚ ᱪᱷᱟᱫᱽ ᱥᱮᱫ ᱨᱟᱠᱟᱵ ᱦᱩᱭᱱᱟ᱾ ᱨᱟᱠᱟᱵ ᱦᱩᱭ ᱠᱟᱛᱮ ᱡᱚᱛᱚ ᱦᱚᱲ ᱠᱚ ᱦᱤᱱᱟᱹ ᱱᱤᱭᱟᱹ ᱠᱟᱹᱢᱤ ᱨᱮ ᱵᱮᱥᱛᱚ᱾ ᱢᱤᱫ ᱦᱚᱲ ᱫᱚ ᱠᱚᱲᱟᱭᱥᱩᱴᱤ ᱨᱮᱱᱟᱜ ᱚᱱᱟ ᱠᱚᱲᱟᱭᱥᱩᱴᱤ ᱚᱱᱟ ᱢᱟᱱᱮ ᱠᱚᱥᱟᱣ ᱫᱟᱭ ᱞᱩᱪᱤ ᱡᱩᱛ ᱞᱟᱹᱜᱤᱫ, ᱟᱨ ᱢᱤᱫ ᱦᱚᱲ ᱫᱚ ᱟᱹᱞᱩ ᱫᱚᱢᱮ ᱡᱩᱛ ᱮᱫᱟ᱾ ᱟᱨ ᱚᱸᱰᱮ ᱡᱚᱛᱚ ᱯᱮᱸᱭᱟᱡᱽ ᱠᱚ ᱨᱟᱹᱥᱩᱱ ᱠᱚ ᱡᱚᱛᱚ ᱫᱚᱦᱚ ᱢᱮᱱᱟᱜᱼᱟ᱾ ᱢᱟᱢᱤ ᱜᱚᱲᱚᱢ ᱛᱟᱠᱚ ᱠᱚ ᱜᱮᱫ ᱵᱟᱲᱟᱭ ᱫᱟᱠᱚ᱾ ᱟᱨ ᱞᱩᱪᱤ ᱠᱚ ᱢᱟᱱᱮ ᱢᱤᱫ ᱥᱮᱫ ᱫᱚ ᱡᱩᱛ ᱪᱟᱞᱟᱜ ᱠᱟᱱ ᱛᱟᱦᱮᱸᱫ, ᱟᱨ ᱢᱤᱫ ᱥᱮᱫ ᱫᱚ ᱡᱚᱢ ᱦᱚᱸ ᱪᱟᱞᱟᱜ, ᱢᱟᱱᱮ ᱫᱷᱩᱨᱟᱹᱣ ᱠᱟᱱ ᱛᱟᱦᱮᱸᱫ ᱞᱮ, ᱦᱩᱭᱩᱜ ᱠᱟᱱ ᱛᱟᱦᱮᱸᱫ ᱡᱚᱢ ᱠᱚᱦᱚᱸ᱾ ᱛᱚ ᱠᱚᱲᱟᱭᱥᱩᱴᱤ ᱠᱚ ᱢᱟᱱᱮ ᱠᱚᱲᱟᱭᱥᱩᱴᱤ ᱞᱩᱪᱤ ᱡᱟᱠ ᱜᱮ ᱥᱮ ᱪᱮᱫ ᱠᱚ ᱢᱮᱛᱟᱜᱼᱟ, ᱚᱱᱮ ᱚᱱᱟ ᱡᱚᱢ᱾ ᱟᱨ ᱤᱧ ᱫᱚ ᱢᱳᱵᱟᱭᱤᱞ ᱥᱩᱨ ᱨᱮ ᱵᱷᱤᱰᱤᱭᱳ ᱛᱩᱞᱟᱹᱣ ᱢᱟᱱᱮ ᱜᱮ ᱠᱤᱪᱷᱩ ᱱᱮᱠᱟᱢᱤ ᱫᱚ ᱠᱚᱨᱟᱣ ᱜᱮ ᱦᱩᱭᱩᱜᱼᱟ᱾ ᱟᱨ ᱦᱚᱸᱜᱼᱚᱭ ᱡᱚᱢ ᱞᱮ ᱫᱩᱲᱩᱵ ᱠᱟᱱᱟᱞᱮ, ᱡᱚᱢ ᱫᱩᱲᱩᱵ ᱠᱟᱛᱮ ᱯᱳᱭᱞᱳ ᱨᱮᱜᱮ ᱟᱞᱩᱨ ᱫᱚᱢ ᱠᱚ ᱮᱢᱟᱜ ᱞᱮᱭᱟ᱾ ᱟᱞᱩᱨ ᱫᱚᱢ, ᱛᱟᱨᱯᱚᱨᱮ ᱦᱩᱭᱩᱜ ᱠᱟᱱᱟ ᱠᱮᱠ, ᱡᱮᱦᱮᱛᱩ ᱵᱚᱲᱚ ᱫᱤᱱ ᱠᱟᱱᱟ, ᱠᱮᱠ ᱵᱟᱝ ᱡᱚᱢ ᱞᱮᱠᱷᱟᱡ ᱫᱚ ᱵᱟᱝ ᱦᱩᱭᱩᱜᱼᱟ᱾ ᱛᱟᱨᱯᱚᱨᱮ ᱞᱩᱪᱤ, ᱠᱚᱲᱟᱭᱥᱩᱴᱤᱨ ᱠᱚᱪᱩᱨᱤ᱾ ᱟᱨ ᱱᱚᱰᱮ ᱫᱤᱫᱤ ᱡᱟᱦᱟᱸ ᱨᱮᱱᱟᱜ ᱠᱟᱛᱷᱟᱭ ᱞᱟᱹᱭ ᱛᱟᱦᱮᱸ, ᱚᱱᱟ ᱫᱚ ᱦᱩᱭᱩᱜ ᱠᱟᱱᱟ ᱡᱚᱭᱱᱚᱜᱚᱨ ᱨᱮᱱ ᱢᱳᱣᱟ, ᱢᱳᱣᱟ ᱱᱤᱭᱮ ᱮᱠᱴᱩ ᱜᱟᱞᱢᱟᱨᱟᱣ ᱦᱩᱭᱩᱜ ᱠᱟᱱ ᱛᱟᱦᱮᱸ ᱫᱚ᱾ কখন যাবে, কখন আসবে গো? 2টোর মধ্যে আসবে? ᱦᱮᱸ, ᱦᱮᱸ᱾ ᱥᱤᱭᱟᱞᱫᱟ ᱜᱮᱞᱮ ᱪᱟᱞᱟᱜᱼᱟ, ᱵᱟᱞᱤ ᱠᱷᱚᱱᱟᱜ ᱞᱮ ᱥᱟᱵᱟ᱾ ᱥᱤᱭᱟᱞᱫᱟ, ᱮᱸᱰᱮᱠᱷᱟᱱ ᱫᱚ ᱵᱟᱥ ᱯᱷᱟᱥ ᱨᱮᱱᱟᱜ ᱟᱫᱚ ᱤᱭᱟᱹ ᱵᱟᱝ ᱦᱩᱭᱩᱜᱼᱟ᱾ ᱟᱨ ᱚᱱᱟᱜᱮ ᱵᱷᱟᱜᱤᱭᱟ᱾ ᱛᱤᱨᱮ ᱴᱨᱮᱱ ᱱᱟ? ᱥᱤᱭᱟᱞᱫᱟ ᱨᱮ, ᱵᱟᱞᱤ ᱦᱚᱞᱴ ᱨᱮ? ᱵᱟᱞᱤ ᱨᱮ ᱱᱤᱛᱚᱜ ᱢᱟ ᱛᱟᱦᱮᱸ ᱠᱟᱱᱟ ᱛᱚ᱾ ᱟᱨ ᱱᱚᱰᱮ ᱠᱷᱚᱱ ᱵᱟᱞᱤ ᱪᱮᱫ ᱛᱮᱞᱮ ᱪᱟᱞᱟᱜᱼᱟ? ᱪᱮᱫ ᱞᱮᱠᱟ? ᱴᱨᱮᱱ ᱛᱮ ᱵᱟᱵᱟ᱾ ᱱᱚᱰᱮ ᱠᱷᱚᱡ ᱜᱮ ᱴᱤᱠᱤᱴ᱾ ᱩᱛᱛᱚᱨ ᱯᱟᱲᱟ ᱠᱷᱚᱡ ᱜᱮ ᱥᱤᱭᱟᱞᱫᱟ ᱦᱩᱭᱩᱜᱼᱟ᱾ ᱟᱪᱪᱷᱟ, ᱟᱫᱚ ᱟᱞᱮ ᱵᱷᱟᱭᱟ ᱵᱟᱞᱤ ᱦᱚᱞᱴ᱾ ᱟᱫᱚ ᱪᱮᱫ ᱠᱚᱞᱮ ᱢᱮᱛᱟᱣ ᱠᱚᱣᱟ? ᱚᱱᱟᱜᱮ ᱟᱢ ᱩᱛᱛᱚᱨ ᱯᱟᱲᱟ ᱮᱠᱷᱟᱱ ᱛᱮ ᱥᱤᱭᱟᱞᱫᱟ ᱨᱤᱴᱟᱨᱱ᱾ ᱵᱩᱡᱽ? ᱫᱟᱫᱩ, ᱦᱮᱸ᱾ ᱥᱤᱵᱤᱞ ᱠᱮᱫ ᱢᱮᱭᱟ ᱠᱚᱪᱩᱨᱤ? ᱵᱟᱞᱤ ᱜᱮ ᱦᱤᱡᱩᱜ ᱦᱩᱭᱩᱜ ᱛᱟᱞᱮᱭᱟ᱾ ᱠᱚᱪᱩᱨᱤ ᱥᱤᱵᱤᱞ ᱠᱮᱫ ᱢᱮᱭᱟ? ᱫᱚᱢᱮ ᱥᱤᱵᱤᱞ ᱠᱤᱫᱤᱧᱟ᱾ ᱟᱨ? ᱟᱢ ᱥᱟᱶᱛᱮ ᱫᱩᱲᱩᱵ ᱠᱟᱛᱮ ᱟᱨᱚ ᱫᱚᱢᱮ ᱥᱤᱵᱤᱞ ᱠᱤᱫᱤᱧᱟ ᱵᱟᱹᱲᱛᱤ ᱵᱟᱹᱲᱛᱤ᱾ ᱤᱧ ᱫᱚ ᱟᱹᱰᱤ ᱡᱟᱹᱥᱛᱤ ᱯᱮ ᱵᱤ ᱠᱤᱫᱤᱧᱟ᱾ ᱦᱮᱸ, ᱠᱤᱱᱛᱩ᱾ ᱵᱤ ᱫᱚ ᱵᱤ ᱠᱟᱱ, ᱤᱧ ᱦᱚᱧ ᱵᱤ ᱠᱟᱱ ᱜᱮᱭᱟ ᱵᱤ ᱫᱚ᱾ ᱟᱫᱚᱢ ᱪᱤᱠᱟᱹᱭᱟ? ᱡᱚᱢ ᱦᱩᱭᱩᱜᱼᱟ᱾ ᱦᱮᱸ? ᱚᱱᱟᱜᱮ᱾ ᱦᱮᱸ, ᱱᱮ ᱱᱤᱛᱚᱜ ᱵᱚᱱ ᱡᱚᱢ ᱠᱮᱫᱟ 11:30ᱴᱟ ᱨᱮ, ᱦᱮᱸ? ᱛᱤᱨᱮ ᱫᱟᱠᱟ ᱵᱚᱱ ᱡᱚᱢᱟ? ᱛᱤᱨᱮ ᱵᱚᱱ ᱡᱚᱢᱟ? 3ᱴᱮ ᱨᱮᱜᱮ ᱛᱚ ᱡᱚᱢ ᱜᱮ ᱵᱟᱝ ᱥᱟᱱᱟ᱾ ᱟᱨᱚ ᱟᱨ ᱱᱤᱛᱚᱜ ᱫᱟᱜ ᱧᱩ ᱤᱫᱤᱭᱟᱜ ᱢᱮ ᱦᱟᱸᱜ᱾ ᱫᱟᱜ ᱧᱩ ᱤᱫᱤᱭᱟᱜ ᱢᱮ, ᱟᱨᱚ ᱪᱮᱫ, ᱦᱟᱱᱮ ᱵᱟᱨ ᱵᱮᱲᱟ ᱨᱮᱭᱟᱜ ᱠᱚ ᱪᱮᱫ ᱞᱮᱠᱟ? ᱟᱹᱭᱩᱵ ᱦᱟᱹᱵᱤᱡ᱾ ᱟᱹᱭᱩᱵ ᱦᱚᱸ᱾ ᱢᱟ ᱟᱫᱚ ᱪᱤᱠᱟᱹᱛᱮ ᱟᱹᱭᱩᱵ ᱫᱚ ᱛᱤᱨᱮ ᱟᱫᱚᱢ ᱡᱚᱢᱟ? 3ᱴᱮ ᱨᱮᱢ ᱡᱚᱢ ᱞᱮᱠᱷᱟᱱ ᱫᱚ᱾ ᱜᱟᱯᱟ ᱯᱟᱪᱮ ᱥᱩᱥᱛᱷᱚ ᱵᱷᱟᱵᱮ ᱵᱟᱹᱧ ᱪᱟᱞᱟᱣ ᱫᱟᱲᱮᱭᱟᱜᱼᱟ᱾ ᱩᱱ ᱫᱚ ᱟᱞᱚᱢ ᱪᱟᱞᱟᱜᱼᱟ ᱜᱟᱯᱟ ᱫᱚ᱾ ᱴᱤᱯᱷᱤᱱ ᱵᱚᱠᱥ ᱨᱮ, ᱯᱚᱨᱤᱥᱠᱟᱨ᱾ ᱴᱤᱯᱷᱤᱱ ᱵᱚᱠᱥ ᱨᱮ ᱯᱮᱠᱤᱝ ᱤᱧ ᱢᱮ, ᱪᱟᱞᱟᱜ ᱤᱧ ᱟᱨ ᱦᱟᱸᱰᱮ ᱪᱟᱞᱟᱣ ᱠᱟᱛᱮ ᱜᱤᱫᱽᱨᱟᱹ ᱠᱚᱧ ᱮᱢᱟ ᱠᱚᱣᱟ, ᱦᱟᱹᱴᱤᱧ ᱟᱠᱚᱣᱟᱹᱧ᱾ ᱪᱮᱫᱠᱟ ᱯᱷᱤᱞᱤᱝᱥ ᱛᱟᱢ? খুব ভালো লাগলো যে আমি একটা অসাধারণ সার্থক করেছি। কি বলে গো, জানি না তো। স্পিকার। আর কিছু না, মনে হলো যেন আমি অসাধ্য সাধন করেছি। অসাধ্য সাধন করেছি, লেটার দিয়ে পাস করেছি। একবারই হয়ে গেছে। ওই যাবা। ও! এটা চিটিং, এটা হবে না, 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 আরে, দর্শক সামনে জায়গা করে না, ওরকম হবে না, ঠিক আছে? তো বাজে চাপ হয়ে। সত্যি যদি এরকম করে শোনে, ঠিক আছে, লোকে ভাববে যে ডাকবো কি ডাকবো না। এর সবকিছু হয়ে যায়, এর একদম, হ্যাঁ, হয়ে যায়। বেচারা বসে আছে। হয়ে যায় মানে কি বলো তো, আমরা ওই কি বলে, চোখ অষ্টা না, হ্যাঁ, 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 বুঝতে পেরেছি। খেলি তো, হ্যাঁ, হ্যাঁ। তো আমি বলি, মানে কেউ যদি দান নিচ্ছে, দুই, তো দুই পড়বো। সেটা না, না, অনেকের হয়, অনেকের হয়। রিমিতা আছে? ঠিক আছে। একদিন স্টেশনে একজন আইসক্রিম খাচ্ছে। রিমিতা বলছে, "ইস, এই ফ্লেভারটা খেলে হতো।" উনি লেকে দেয় আর উনি আইসক্রিমও জুটুই না রাস্তায়। বেচারা। হবেই হবে, মানে হবেই না কিছু। আমার হয় না কিছু। দে, দিদিকে 500 টাকা পাঠা। ᱠᱷᱮᱞ ক্রিসমাস গিফট। ᱥᱚᱢᱟᱯᱛᱚ ᱮᱱᱟ᱾ ᱡᱚᱦᱟᱨ ᱯᱮ ᱡᱚᱛᱚ ᱦᱚᱲ᱾ ᱡᱚᱦᱟᱨ ᱯᱮ, ᱡᱚᱦᱟᱨ ᱯᱮ, ᱮᱭ᱾ ᱡᱚᱦᱟᱨ ᱢᱮ, ᱪᱮᱫᱟᱜ ᱵᱟᱢ ᱡᱚᱦᱟᱨᱟ? ᱦᱳᱭ ᱚᱱᱠᱟ, ᱱᱚᱝᱠᱟ, ᱦᱳᱭ ᱚᱱᱠᱟ᱾ ᱟᱢ 500 টাকা চাইলে আমাকে। ᱛᱚ ᱱᱚᱜᱼᱚᱭ ᱱᱤᱛᱚᱜ ᱫᱚ ᱟᱫᱚ ᱡᱚᱢ ᱞᱮ ᱪᱟᱞᱟᱜ ᱟᱞᱮ, ᱩᱱᱠᱩ ᱟᱹᱣᱨᱤ ᱠᱚ, ᱱᱩᱠᱩ ᱞᱮ ᱛᱟᱺᱜᱤ ᱠᱟᱜ ᱠᱚ ᱛᱟᱦᱮᱸᱫ ᱞᱮ, ᱛᱚ ᱡᱚᱢ ᱞᱮ ᱨᱟᱠᱟᱵᱼᱟ᱾ ᱟᱨᱮ ᱢᱚᱡᱽ ᱜᱮᱢ ᱧᱮᱞᱚᱜ ᱠᱟᱱᱟ᱾ ᱠᱟᱹᱴᱤᱡ ᱯᱚᱨᱮ ᱟᱞᱮ ᱡᱚᱢ ᱞᱮ ᱪᱟᱞᱟᱜᱼᱟ, ᱴᱷᱤᱠ ᱜᱮᱭᱟ? ᱟᱞᱮ ᱥᱟᱶ ᱛᱟᱦᱮᱱ ᱯᱮ, ᱧᱮᱞ ᱯᱮ ᱟᱞᱮ ᱪᱮᱫ ᱪᱮᱫ ᱞᱮ ᱡᱚᱢᱟ᱾ হয়ে গেছে। আমাকে কেন যে এগুলো দেয় আমি বুঝতে পারি না। হয়ে গেছে। ঝোলটা দিচ্ছি ও। ᱜᱮᱡᱮᱨ ᱢᱮ ᱪᱮᱫᱟᱜ ᱜᱮ᱾ ᱱᱤᱛᱚᱜ ᱫᱚ ᱡᱚᱢ ᱯᱚᱨᱵᱚ ᱮᱦᱚᱵ ᱠᱟᱱᱟ, ᱫᱟᱠᱟ ᱡᱚᱢ᱾ ᱛᱚ ᱫᱟᱠᱟ ᱞᱮ ᱡᱚᱢ ᱮᱫᱟ ᱡᱚᱛᱚ ᱦᱚᱲ, ᱟᱞᱮ ᱜᱮ ᱛᱟᱭᱚᱢ ᱛᱮᱞᱮ ᱡᱚᱢᱮᱫ ᱛᱟᱦᱮᱸᱫ᱾ ᱫᱤᱫᱤ ᱠᱚ ᱡᱮᱦᱮᱛᱩ ᱥᱤᱭᱟᱞᱫᱟ ᱠᱤᱱ ᱪᱟᱞᱟᱣ ᱠᱟᱱ ᱛᱟᱦᱮᱸᱫ, ᱚᱱᱟ ᱦᱚᱛᱮᱡ ᱛᱮ ᱩᱱᱠᱤᱱ ᱛᱟᱺᱜᱤ ᱠᱟᱱ ᱠᱤᱱ ᱛᱟᱦᱮᱸᱫ, ᱚᱱᱟ ᱦᱚᱛᱮᱡ ᱛᱮ ᱯᱚᱨᱮ ᱧᱚᱜ ᱛᱮᱞᱮ ᱡᱚᱢ ᱮᱫᱟ᱾ ᱟᱨ ᱛᱮᱦᱮᱧ ᱫᱚ ᱢᱮᱱᱩ ᱨᱮ ᱛᱟᱦᱮᱸ ᱠᱟᱱᱟ ᱯᱷᱨᱟᱭ ᱨᱟᱭᱤᱥ ᱛᱟᱦᱮᱸ ᱠᱟᱱᱟ, ᱪᱤᱠᱮᱱ ᱠᱚᱥᱟ ᱛᱟᱦᱮᱸ ᱠᱟᱱᱟ, ᱛᱟᱨᱯᱚᱨᱮ ᱪᱟᱴᱱᱤ ᱛᱟᱦᱮᱸ ᱠᱟᱱᱟ, ᱯᱟᱯᱚᱲ ᱛᱟᱦᱮᱸ ᱠᱟᱱᱟ, ᱱᱚᱞᱮᱱ ᱜᱩᱲᱮᱨ ᱨᱚᱥᱚᱜᱳᱞᱞᱟ ᱛᱟᱦᱮᱸ ᱠᱟᱱᱟ, ᱟᱨ ᱢᱤᱫᱴᱮᱱ ᱪᱮᱫ ᱥᱚᱵᱽᱡᱤ ᱪᱚᱝ ᱛᱟᱦᱮᱸ ᱠᱟᱱᱟ, ᱵᱟᱹᱧ ᱫᱤᱥᱟᱹᱭᱮᱫᱟ ᱩᱱᱟᱹᱜ ᱫᱚ᱾ ᱡᱚᱛᱚ ᱦᱚᱲ ᱞᱮ, ᱢᱟᱱᱮ ᱩᱱᱠᱩ ᱫᱚ ᱱᱚᱣᱟ ᱫᱷᱟᱨᱮ ᱫᱚ ᱡᱚᱛᱚ ᱩᱱᱠᱩ ᱫᱟᱫᱩ ᱛᱟᱠᱚ ᱠᱚ ᱦᱩᱭᱩᱜ ᱟᱠᱚ ᱥᱟᱭᱟᱫ, ᱤᱧ ᱦᱚᱸ ᱡᱚᱛᱚ ᱦᱚᱲ ᱫᱚ ᱵᱟᱹᱧ ᱩᱨᱩᱢ ᱠᱚᱣᱟ ᱟᱨᱠᱤ᱾ ᱟᱨ ᱱᱚᱜᱼᱚᱭ ᱯᱤᱥᱤ ᱛᱟᱞᱮ ᱟᱞᱮ, ᱟᱨ ᱤᱧ ᱟᱨ ᱫᱤᱫᱤ᱾ ᱟᱨ ᱱᱩᱭ ᱫᱚ ᱢᱟᱢᱤ ᱜᱚᱲᱚᱢ, ᱱᱩᱭ ᱦᱚᱸ᱾ ᱩᱱᱤ ᱛᱚᱨᱟ ᱠᱟᱠᱩ, ᱩᱱᱤ ᱩᱱᱟᱹᱜ ᱯᱷᱩᱪᱩ ᱜᱤᱫᱽᱨᱟᱹ, ᱩᱱᱤ ᱠᱟᱠᱩ ᱦᱩᱭᱩᱜ ᱛᱤᱧᱟᱭ᱾ ᱡᱟ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱨ ᱮᱱᱮᱡ ᱯᱚᱨᱵᱚ, ᱥᱮᱨᱮᱧ ᱯᱚᱨᱵᱚ ᱥᱟᱵ ᱪᱟᱵᱟ ᱠᱟᱛᱮ ᱱᱤᱛᱚᱜ ᱫᱚ ᱡᱚᱢ ᱯᱚᱨᱵᱚ ᱦᱩᱭᱩᱜ ᱠᱟᱱᱟ᱾ ᱯᱤᱥᱤ, ᱪᱮᱫᱟᱜ ᱩᱱᱟᱹᱜ ᱮᱢ ᱞᱟᱡᱟᱜ ᱠᱟᱱᱟ? ᱮᱭ, ᱫᱟᱫᱩ ᱠᱚᱯᱤ ᱵᱟᱭ, ᱮᱭ, ᱟᱸᱡᱚᱢ ᱢᱮ, ᱫᱟᱫᱩ ᱠᱚᱯᱤ ᱵᱟᱭ ᱧᱩᱭᱫᱟ ᱱᱚᱣᱟ ᱠᱚᱯᱤ, ᱟᱫᱚ ᱪᱮᱫ ᱠᱚᱯᱤ ᱠᱷᱚᱭ ᱠᱟᱜ ᱢᱮᱭᱟ ᱟᱹᱜᱩᱣᱟᱭ? ᱟᱫᱚ ᱱᱤᱛᱚᱜ ᱫᱚ ᱚᱠᱟᱨᱤᱧ ᱧᱟᱢᱟ? ᱧᱤᱫᱟᱹ ᱵᱮᱲᱟ ᱫᱚ ᱠᱟᱹᱴᱤᱡ ᱫᱟᱭᱟ ᱢᱟᱭᱟ ᱦᱚᱸ ᱵᱟᱹᱱᱩᱜ ᱛᱟᱢᱟ ᱥᱮ ᱪᱮᱫ? ᱩᱱᱟᱹᱜ ᱯᱟᱛᱷᱚᱨ ᱢᱚᱱᱮᱭᱮᱱᱟᱢ᱾ ᱮᱱᱟᱝ ᱫᱚ ᱵᱟᱢ ᱞᱟᱹᱭ ᱜᱚᱞᱯᱚ ᱠᱟᱫᱟ ᱚᱱᱠᱟ ᱫᱚ᱾ ᱟᱫᱚ ᱵᱟᱹᱧ ᱵᱩᱡᱽ ᱠᱟᱱ ᱛᱟᱦᱮᱸᱫ ᱡᱮ ᱩᱱᱟᱹᱜ ᱧᱤᱫᱟᱹ ᱠᱟᱱᱟ, ᱵᱩᱡᱽ? ᱵᱟᱹᱧ ᱵᱩᱡᱽ ᱠᱟᱱ ᱛᱟᱦᱮᱸᱫ ᱩᱱᱟᱹᱜ ᱧᱤᱫᱟᱹ ᱠᱟᱱᱟ᱾ ᱦᱤᱲᱤᱧ ᱠᱟᱫ ᱛᱟᱦᱮᱸᱫ ᱤᱧ ᱥᱮᱨᱮᱧ ᱛᱮ, ᱵᱩᱡᱽ? ᱛᱚ ᱟᱨ ᱦᱚᱸᱜᱼᱚᱭ ᱱᱤᱛᱚᱜ ᱞᱮ ᱡᱚᱢ ᱫᱟ ᱪᱤᱠᱮᱱ ᱯᱚᱠᱚᱲᱟ ᱟᱨ ᱚᱸᱰᱮ ᱢᱮᱱᱟᱜᱼᱟ, ᱚᱠᱟ ᱥᱮᱫ? ᱚᱠᱟ ᱵᱟᱹᱧ ᱵᱩᱡᱽ ᱫᱟᱲᱮᱭᱟᱜ ᱠᱟᱱᱟ᱾ ᱱᱚᱜᱼᱚᱭ ᱠᱚᱯᱷᱤ᱾ ᱟᱨ ᱚᱱᱟ ᱠᱚᱨᱮ ᱡᱚᱛᱚ ᱦᱚᱲ ᱚᱱᱟ ᱠᱚᱨᱮ ᱠᱚ ᱫᱩᱲᱩᱵ ᱠᱟᱱᱟ ᱠᱚ, ᱦᱟᱱᱛᱮ ᱢᱮᱱᱟᱜ ᱠᱚᱣᱟ᱾ ᱟᱨ ᱱᱚᱜᱼᱚᱭ ᱱᱚᱛᱮ ᱛᱟᱭᱚᱢ ᱥᱮᱫ ᱨᱮᱠᱚ ᱫᱩᱲᱩᱵ ᱠᱟᱱᱟ ᱠᱚ ᱯᱤᱥᱤ᱾ ᱛᱟᱨᱯᱚᱨᱮ ᱦᱟᱱᱟ ᱦᱟᱸᱰᱮ ᱤᱥᱤᱱ ᱯᱚᱨᱵᱚ ᱪᱟᱞᱟᱜ ᱠᱟᱱᱟ, ᱟᱞᱮ ᱫᱚᱞᱮ ᱡᱚᱢ ᱫᱟ, ᱚᱱᱟ ᱱᱚᱸᱰᱮ ᱠᱚ ᱤᱥᱤᱱ ᱫᱟᱠᱚ᱾ ᱛᱚ ᱴᱷᱤᱠ ᱜᱮᱭᱟ, ᱪᱚᱞᱚ ᱟᱞᱮ ᱫᱚᱞᱮ ᱡᱚᱢ ᱞᱮᱜᱮ ᱞᱮ, ᱟᱯᱮ ᱫᱚ ᱧᱮᱞ ᱠᱟᱛᱮ ᱛᱟᱦᱮᱱ ᱯᱮ, ᱠᱚᱭᱮ ᱯᱮ᱾ ᱤᱧ ᱫᱚᱠᱚ ᱠᱚᱭᱤᱧᱟ ᱥᱮ, ᱩᱱᱟᱹᱜ ᱴᱟᱠᱟ ᱫᱚ ᱟᱢᱜᱮ ᱞᱟᱜᱟᱣ ᱢᱮᱭᱟ᱾ ᱱᱤᱛᱚᱜ ᱢᱟ ᱟᱹᱭᱩᱵ ᱪᱟᱵᱟ ᱟᱠᱟᱱᱟ ᱟᱨ ᱟᱹᱰᱤ ᱜᱷᱟᱹᱲᱤᱡ ᱟᱹᱰᱤ ᱠᱤᱪᱷᱩ ᱟᱰᱰᱟ ᱠᱚ ᱦᱩᱭᱱᱟ᱾ ᱟᱨ ᱵᱟᱢ ᱡᱚᱢᱟ? না, না, না। কি ব্লগে আজকে এন্ড করে চলো যাচ্ছি, হ্যাঁ, এন্ড করে দিচ্ছি। ওকে, tata, good night. Good night, tata. ᱛᱚ ᱟᱨ ᱪᱮᱫ ᱠᱚ ᱞᱟᱹᱭᱟ, ᱱᱤᱛᱚᱜ ᱱᱚᱰᱮ ᱢᱟ ᱡᱚᱛᱚ ᱦᱚᱲ ᱨᱮᱱᱟᱜ ᱡᱚᱢ ᱨᱮᱱᱟᱜ ᱵᱮᱵᱚᱥᱛᱷᱟ ᱛᱟᱦᱮᱸ ᱠᱟᱱᱟ, ᱚᱱᱠᱟ ᱜᱮ ᱤᱭᱟᱹ ᱠᱟᱫ ᱛᱟᱦᱮᱸ ᱠᱚ᱾ ᱛᱚ ᱮᱱᱟᱱᱟᱜ ᱡᱟᱦᱟᱸ ᱠᱚ ᱚᱱᱟ ᱠᱚᱜᱮ ᱟᱨᱠᱤ, ᱚᱱᱟ ᱜᱮᱞᱮ ᱡᱚᱢ ᱞᱟᱹᱜᱤᱫ ᱞᱮ᱾ ᱛᱚ ᱴᱷᱤᱠ ᱜᱮᱭᱟ, ᱛᱟᱦᱞᱮ ᱪᱚᱞᱚ ᱡᱚᱢ ᱛᱮ ᱦᱩᱭ ᱞᱮᱱ ᱜᱮ᱾ ᱛᱚ ᱜᱟᱛᱮ ᱠᱚ, ᱡᱚᱢ ᱦᱩᱭᱱᱟ ᱟᱨ ᱯᱨᱚᱪᱚᱱᱰᱚ ᱱᱤᱛᱚᱜ ᱫᱚ ᱨᱟᱵᱟᱝ ᱠᱟᱱᱟ, ᱚᱱᱟ ᱦᱚᱛᱮᱡ ᱛᱮ ᱛᱟᱲᱟᱛᱟᱲᱤ ᱮᱠᱫᱚᱢ ᱡᱚᱢ ᱠᱟᱛᱮ ᱜᱮ ᱞᱟᱛᱟᱨ ᱤᱧ ᱟᱬᱜᱚᱭᱮᱱᱟ᱾ ᱟᱨ ᱵᱩᱡᱽ ᱠᱮᱫᱟ ᱯᱮ ᱛᱮᱦᱮᱧᱟᱜ ᱫᱤᱱ ᱪᱮᱫ ᱞᱮᱠᱟᱛᱮ ᱠᱟᱴᱟᱣ ᱮᱱ ᱛᱤᱧᱟ᱾ 25ᱥᱮ ᱰᱤᱥᱮᱢᱵᱚᱨ ᱵᱚᱲᱚ ᱫᱤᱱ, ᱱᱚᱝᱠᱟ ᱡᱟᱹᱯᱤᱫ ᱡᱟᱹᱯᱤᱫ ᱛᱮᱜᱮ ᱥᱟᱨᱟ ᱫᱤᱱᱚᱢᱟᱱ ᱠᱟᱴᱟᱣ ᱟᱠᱟᱱ ᱛᱤᱧᱟ᱾ ᱡᱟᱹᱯᱤᱫ ᱟᱨ ᱡᱚᱢ ᱛᱮᱜᱮ ᱛᱮᱦᱮᱧ ᱫᱚ ᱥᱟᱨᱟ ᱫᱤᱱᱚᱢᱟᱱ ᱠᱟᱴᱟᱣ ᱟᱠᱟᱱ ᱛᱤᱧᱟ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱥᱟᱱᱟᱢ ᱠᱚᱜᱮ ᱢᱚᱡᱽ ᱛᱮ ᱛᱟᱦᱮᱱ ᱯᱮ᱾ ᱟᱨ ᱢᱤᱫ ᱫᱷᱟᱣ ᱫᱚᱦᱲᱟ ᱛᱮ ᱡᱚᱛᱚ ᱦᱚᱲ ᱜᱮ ᱢᱮᱨᱤ ᱠᱨᱤᱥᱢᱟᱥ ᱟᱨ ᱴᱟᱴᱟ᱾